ᱡᱚᱦᱟᱨ ᱜᱮ᱾ ᱡᱚᱦᱟᱨ ᱜᱮ᱾ ᱵᱚᱞᱮ ᱵᱮᱱ ᱠᱟᱛᱷᱟ ᱫᱚ ᱢᱤᱫᱴᱮᱡ ᱤᱭᱟᱹ ᱠᱟᱛᱷᱟ ᱠᱟᱱᱟ ᱡᱮ ᱩᱱᱤ ᱫᱟᱫᱟ ᱦᱚᱲ ᱫᱚ ᱠᱳᱱᱳ ᱫᱤᱱ ᱫᱚ ᱜᱤᱫᱽᱨᱟᱹ ᱞᱮᱠᱟ ᱫᱚ ᱟᱢ ᱤᱧ ᱫᱚ ᱵᱟᱢ ᱢᱮᱱ ᱫᱟᱲᱮᱭᱟᱭᱟ᱾ ᱥᱚ ᱦᱳᱭ, ᱟᱞᱟᱝᱟᱜ ᱵᱚᱭᱮᱥ ᱥᱚᱢᱟᱱ ᱜᱮᱛᱟᱞᱟᱝᱟ᱾ ᱡᱮ ᱟᱞᱟᱝ ᱫᱚ ᱦᱚᱭᱛᱳ ᱵᱚᱱᱫᱷᱩ ᱞᱮᱠᱟ ᱞᱟᱝ ᱜᱟᱞᱢᱟᱨᱟᱣ ᱴᱷᱤᱠ ᱫᱟᱲᱮᱭᱟᱜᱼᱟ, ᱥᱮ ᱵᱟᱝ? ᱟᱫᱚ ᱟᱢ ᱟᱞᱟᱝ ᱠᱷᱚᱱ ᱞᱟᱹᱴᱩ ᱦᱚᱲ ᱛᱚ ᱵᱟᱞᱟᱝ ᱢᱮᱱ ᱫᱟᱲᱮᱭᱟᱜᱼᱟ, ᱟᱢ ᱤᱧ ᱫᱚ ᱚᱱᱟ ᱜᱤᱫᱽᱨᱟᱹ ᱞᱮᱠᱟ ᱫᱚ ᱮ ᱦᱤᱡᱩᱜ ᱢᱮᱭᱟ, ᱦᱮᱸ, ᱪᱮᱫ ᱮᱢ ᱪᱤᱠᱟᱹᱭᱮᱫᱟ, ᱫᱩᱲᱩᱵ ᱢᱮᱭᱟ, ᱥᱮ ᱮ ᱭᱟᱨ, ᱮ ᱭᱟᱨ ᱦᱚᱸ ᱵᱟᱞᱟᱝ ᱢᱮᱱ ᱫᱟᱲᱮᱭᱟᱜᱼᱟ, ᱭᱟᱨ ᱫᱚ ᱟᱞᱟᱝ ᱵᱚᱱᱫᱷᱩ ᱞᱟᱝ ᱦᱩᱭ ᱫᱟᱲᱮᱭᱟᱜᱼᱟ᱾ ᱛᱚᱵᱮ? ᱟᱪᱪᱷᱟ, ᱴᱷᱤᱠ ᱜᱮᱭᱟ, ᱚᱱᱠᱟ ᱞᱟᱹᱭ ᱛᱚ᱾ ᱟᱢᱮᱢ ᱞᱟᱹᱭ ᱠᱮᱫᱟ ᱤᱧ ᱵᱟᱵᱟ᱾ ᱤᱧ ᱵᱟᱵᱟ ᱫᱚ ᱪᱮᱫ, ᱥᱮ ᱟᱢ ᱵᱟᱵᱟ, ᱟᱢ ᱵᱟᱵᱟ ᱥᱮ ᱤᱧ ᱵᱟᱵᱟ ᱫᱚ ᱜᱤᱫᱽᱨᱟᱹ ᱞᱮᱠᱟᱢ ᱢᱮᱱ ᱫᱟᱲᱮᱭᱟᱭᱟ? ᱵᱟᱝ᱾ ᱦᱮᱸ? ᱵᱚᱞᱮ ᱥᱟᱹᱜᱟᱹᱭ ᱜᱮ ᱵᱟᱵᱟ ᱠᱟᱱ ᱛᱟᱭᱟ, ᱟᱫᱚ ᱜᱤᱫᱽᱨᱟᱹ ᱞᱮᱠᱟᱧ ᱢᱮᱱ ᱫᱟᱲᱮᱭᱟᱭᱟ? ᱦᱮᱸ᱾ ᱱᱚᱸᱰᱮ ᱟᱹᱜᱩᱭ ᱢᱮ, ᱦᱟᱸᱰᱮ ᱟᱹᱜᱩᱭ ᱢᱮ, ᱱᱤᱭᱟᱹ ᱟᱹᱜᱩᱭ ᱢᱮ, ᱜᱤᱫᱽᱨᱟᱹ ᱞᱮᱠᱟᱧ ᱦᱚᱪᱚ ᱫᱟᱲᱮᱭᱟᱭᱟ? ᱵᱟᱝ᱾ ᱵᱟᱵᱟ ᱠᱟᱱᱟᱭ ᱥᱮ ᱵᱟᱝ? ᱛᱚᱵᱮ ᱚᱱᱟ ᱵᱮᱱ ᱠᱟᱛᱷᱟ ᱫᱚ ᱦᱩᱭᱩᱜ ᱠᱟᱱᱟ ᱡᱮ ᱟᱢ ᱵᱟᱨ ᱥᱮᱫ ᱠᱷᱚᱱ ᱥᱚᱢᱟᱱᱮᱢ ᱮᱢᱟᱭ ᱠᱟᱱᱟ, ᱛᱩᱞᱟᱹ ᱡᱚᱠᱷᱟ ᱠᱟᱛᱮ᱾ ᱧᱮᱞ ᱢᱮ, ᱡᱚᱛᱚ ᱰᱟᱦᱟᱨ ᱨᱮᱜᱮ ᱚᱞ ᱟᱠᱟᱱᱟ, ᱟᱯᱱᱤ ᱠᱤ ᱠᱚᱨᱪᱷᱮᱞᱮᱱ, ᱟᱯ ᱠᱭᱟ ᱠᱟᱨ ᱨᱟᱦᱟ ᱦᱮ, ᱟᱯᱠᱳ ᱠᱮᱥᱟ ᱞᱟᱜ ᱨᱟᱦᱟ ᱦᱮ᱾ ᱛᱚᱵᱮ? ᱦᱮᱸ᱾ ᱡᱮ ᱠᱚᱞᱮᱡᱽ ᱨᱮ ᱥᱮ ᱥᱠᱩᱞ ᱨᱮ ᱛᱤᱱᱟᱹᱜ ᱢᱚᱡᱽ ᱮᱢ ᱢᱮᱛᱟᱭᱟ, ᱢᱟᱥᱮ ᱞᱟᱹᱭ ᱢᱮ? ᱟᱢ ᱠᱷᱚᱡ ᱪᱮᱫᱟᱜ, ᱡᱟᱦᱟᱸᱭ ᱥᱤᱠᱠᱷᱤᱛᱚ ᱜᱤᱫᱽᱨᱟᱹ ᱟᱢ ᱠᱷᱚᱡ ᱵᱚᱭᱮᱥ ᱠᱚᱢ ᱜᱮᱛᱟᱭ ᱨᱮᱦᱚᱸ, ᱩᱱᱤ ᱫᱚ ᱰᱮᱡ ᱰᱮᱡ ᱜᱤᱫᱽᱨᱟᱹ ᱫᱚ ᱵᱮᱱ ᱫᱤᱭᱮ ᱫᱚᱢ ᱨᱚᱲ ᱫᱟᱲᱮᱭᱟᱭ ᱜᱮᱭᱟ᱾ ᱪᱮᱫᱟᱜ ᱩᱱᱤ ᱫᱚ ᱥᱤᱠᱠᱷᱤᱛᱚ ᱥᱮ ᱟᱹᱠᱤᱞ ᱛᱮ, ᱵᱩᱫᱽᱫᱷᱤ ᱛᱮ ᱩᱱᱤ ᱫᱚ ᱟᱢ ᱠᱷᱚᱡ ᱫᱚᱭ ᱯᱮᱨᱮᱡ ᱜᱮᱭᱟ᱾ ᱵᱚᱭᱮᱥ ᱛᱮ ᱠᱟᱹᱴᱤᱡ ᱜᱮᱭᱟ, ᱴᱷᱤᱠ ᱜᱮᱭᱟ, ᱦᱮᱸ᱾ ᱵᱚᱭᱮᱥ ᱛᱮ ᱠᱟᱹᱴᱤᱡ ᱜᱮᱭᱟ, ᱴᱷᱤᱠ ᱜᱮᱭᱟ, ᱦᱮᱸ, ᱵᱚᱭᱮᱥ ᱛᱮᱢ ᱠᱟᱹᱴᱤᱡ ᱫᱟᱲᱮᱭᱟᱭᱟ᱾ ᱮᱠᱮᱱ ᱰᱮᱡ ᱰᱮᱡ ᱜᱤᱫᱽᱨᱟᱹ ᱨᱚᱲ ᱨᱚᱲ ᱪᱮᱫ ᱜᱤᱫᱽᱨᱟᱹ ᱡᱮ ᱱᱩᱱ ᱢᱟᱨᱟᱝ ᱜᱮᱭᱟᱱ ᱢᱮᱱᱟᱜ ᱛᱟᱭᱟ, ᱡᱮ ᱚᱱᱟ ᱜᱮᱭᱟᱱ ᱠᱷᱚᱱ ᱟᱢ ᱫᱚᱢ ᱠᱟᱹᱴᱤᱡ ᱫᱟᱲᱮᱭᱟᱜᱼᱟ? ᱵᱟᱢ ᱠᱟᱹᱴᱤᱡ ᱫᱟᱲᱮᱭᱟᱜᱼᱟ᱾ ᱦᱮᱸ, ᱵᱚᱪᱚᱝ ᱚᱱᱟ ᱮᱢᱚᱱ ᱮᱢᱚᱱ ᱠᱟᱛᱷᱟᱭ ᱢᱮᱛᱟᱢᱟ, ᱮᱠᱫᱚᱢ ᱠᱟᱛᱷᱟ ᱛᱮᱜᱮ ᱟᱢ ᱩᱱᱤ ᱥᱟᱛᱮ ᱵᱮᱱ ᱫᱤᱭᱮ ᱜᱮ ᱜᱟᱞᱢᱟᱨᱟᱣ ᱦᱩᱭᱩᱜ ᱛᱟᱢᱟ᱾ ᱛᱚᱵᱮ ᱩᱱᱤ ᱫᱚ ᱠᱟᱹᱴᱤᱡ ᱜᱮᱛᱮ ᱥᱚᱵ ᱥᱚᱢᱚᱭ ᱢᱮᱛᱟᱭᱟ ᱟᱢ, ᱤᱧ᱾ ᱛᱚᱵᱮ ᱚᱱᱠᱟ ᱞᱮᱠᱟ ᱧᱮᱞ ᱠᱟᱛᱮ ᱵᱟᱝ ᱦᱩᱭᱩᱜᱼᱟ᱾ ᱦᱮᱸ, ᱟᱫᱚ ᱚᱱᱟ ᱫᱚ ᱱᱤᱡᱮ ᱱᱤᱡᱮ ᱛᱳᱲᱡᱳᱲ ᱥᱮ ᱵᱟᱝ? ᱵᱟᱝ, ᱤᱧ ᱫᱚ ᱱᱤᱭᱟᱹ ᱜᱤᱧ ᱥᱮᱱᱟ, ᱩᱱᱤ ᱦᱚᱸ ᱢᱮᱱᱟ, ᱵᱟᱝ, ᱤᱧ ᱫᱚ ᱱᱤᱭᱟᱹ ᱜᱤᱧ ᱥᱮᱱᱟ᱾ ᱚᱱᱟ ᱫᱚ ᱟᱢᱟᱜ ᱤᱧᱟᱹᱜ ᱵᱮᱯᱟᱨ᱾ ᱥᱮᱱᱟ ᱞᱟᱝ ᱥᱮ ᱵᱟᱞᱟᱝ ᱥᱮᱱᱟ, ᱚᱱᱟ ᱫᱚ ᱟᱢᱟᱜ ᱤᱧᱟᱹᱜ ᱵᱮᱯᱟᱨ ᱥᱮ ᱵᱟᱝ? ᱱᱚᱜᱼᱚᱭ ᱵᱮᱱ ᱫᱤᱭᱮ ᱠᱟᱛᱷᱟ ᱞᱟᱹᱴᱩ ᱞᱟᱹᱴᱩ ᱜᱩᱨᱩ ᱦᱚᱲ ᱠᱚ ᱜᱟᱞᱢᱟᱨᱟᱜ ᱠᱟᱱ ᱛᱟᱦᱮᱸᱫ᱾ ᱱᱤᱭᱟᱹ ᱠᱚ ᱠᱟᱛᱷᱟ ᱵᱮᱱ ᱟᱸᱡᱚᱢ ᱠᱟᱜ ᱜᱮᱭᱟ ᱛᱚ? ᱚᱠᱚᱭ ᱛᱟᱠᱚ? ᱞᱟᱹᱴᱩ ᱞᱟᱹᱴᱩ ᱜᱩᱨᱩ ᱦᱚᱲ ᱠᱚ ᱜᱟᱞᱢᱟᱨᱟᱜ ᱠᱟᱱ ᱛᱟᱦᱮᱸᱫ, ᱡᱟᱦᱟᱸᱭ ᱠᱚ ᱫᱷᱚᱨᱢᱚ ᱥᱤᱠᱷᱱᱟᱹ ᱦᱚᱲ, ᱩᱱᱠᱩ ᱠᱚ ᱜᱟᱞᱢᱟᱨᱟᱜ ᱠᱟᱱ ᱛᱟᱦᱮᱸᱫ ᱵᱮᱱ ᱫᱤᱭᱮ ᱠᱟᱛᱷᱟ᱾ ᱦᱮᱸ, ᱟᱨᱦᱚᱸ ᱡᱩᱫᱤ ᱠᱷᱩᱵ ᱞᱟᱹᱴᱩ ᱦᱚᱲᱮ ᱛᱟᱦᱮᱱ ᱠᱷᱟᱡ, ᱛᱷᱚᱲᱟ ᱜᱟᱱ ᱟᱹᱪᱩᱨ ᱠᱟᱛᱷᱟ ᱛᱮᱠᱚ ᱜᱟᱞᱢᱟᱨᱟᱜ ᱠᱟᱱ ᱛᱟᱦᱮᱸᱫ, ᱵᱷᱮᱱᱛᱟ ᱠᱟᱛᱷᱟ ᱛᱮ ᱟᱨᱦᱚᱸ᱾ ᱦᱮᱸ, ᱧᱮᱞᱟᱢ, ᱵᱟᱭᱵᱮᱞ ᱠᱚ, ᱯᱩᱛᱷᱤ ᱠᱚ, ᱡᱚᱢᱥᱤᱢ ᱵᱤᱱᱛᱤ ᱠᱚ ᱰᱟᱭᱨᱮᱠᱴ ᱵᱟᱝ ᱚᱞ ᱟᱠᱟᱱᱟ᱾ ᱵᱮᱱ ᱫᱤᱭᱮ ᱦᱚᱸ ᱢᱮᱱᱟᱜᱼᱟ, ᱦᱳᱭ, ᱵᱮᱱ ᱫᱤᱭᱮ ᱦᱚᱸ ᱢᱮᱱᱟᱜᱼᱟ ᱟᱨ ᱯᱷᱮᱱ ᱫᱤᱭᱮ ᱦᱚᱸ ᱢᱮᱱᱟᱜᱼᱟ᱾ ᱯᱷᱮᱱ ᱠᱟᱛᱷᱟ ᱛᱮᱦᱚᱸ ᱧᱮᱞᱟᱢ ᱦᱟᱸᱜ, ᱡᱩᱫᱤ ᱯᱟᱲᱦᱟᱣ ᱯᱟᱲᱦᱟᱣ ᱛᱮ ᱡᱩᱫᱤᱢ ᱤᱭᱟᱹ ᱞᱮᱱᱠᱷᱟᱡ, ᱟᱢᱟᱜ ᱚᱱᱟ ᱢᱚᱥᱛᱤᱥᱠᱚ, ᱚᱱᱟ ᱥᱟᱭᱠᱳᱞᱚᱡᱤ ᱵᱨᱮᱱ ᱡᱩᱫᱤ ᱡᱷᱤᱡ ᱞᱮᱱᱠᱷᱟᱡ, ᱟᱢᱮᱢ ᱵᱩᱡᱷᱟᱹᱣ ᱫᱟᱲᱮᱭᱟᱜᱼᱟ ᱡᱮ ᱦᱮᱸ, ᱱᱤᱭᱟᱹ ᱵᱮᱱ ᱠᱟᱛᱷᱟ ᱫᱚ ᱢᱤᱫᱴᱮᱱ ᱞᱟᱹᱴᱩ ᱠᱟᱛᱷᱟ ᱠᱟᱱᱟ᱾ ᱟᱢᱟᱜ ᱡᱩᱫᱤ ᱢᱚᱥᱛᱤᱥᱠᱚ ᱵᱨᱮᱱ ᱡᱩᱫᱤ ᱡᱷᱤᱡ ᱞᱮᱱᱠᱷᱟᱡ, ᱟᱢᱟᱜ ᱢᱚᱥᱛᱤᱥᱠᱚ ᱵᱨᱮᱱ ᱡᱩᱫᱤ ᱡᱷᱤᱡ ᱞᱮᱱᱠᱷᱟᱡ, ᱠᱤᱝᱵᱟ ᱡᱚᱢᱥᱤᱢ ᱵᱤᱱᱛᱤ ᱚᱱᱟ ᱯᱟᱲᱦᱟᱣ ᱛᱮ, ᱥᱮ ᱵᱟᱭᱵᱮᱞ ᱯᱟᱲᱦᱟᱣ ᱛᱮ, ᱥᱮ ᱵᱷᱚᱜᱚᱵᱚᱫ ᱜᱤᱛᱟ ᱯᱟᱲᱦᱟᱣ ᱯᱟᱲᱦᱟᱣ ᱛᱮ, ᱡᱩᱫᱤ ᱚᱱᱟ ᱠᱚ ᱯᱟᱲᱦᱟᱣ ᱯᱟᱲᱦᱟᱣ ᱛᱮ ᱡᱩᱫᱤ ᱟᱢᱟᱜ ᱢᱚᱥᱛᱤᱥᱠᱚ ᱵᱨᱮᱱ ᱡᱷᱤᱡ ᱞᱮᱱᱠᱷᱟᱡ, ᱦᱮᱸ, ᱟᱨ ᱡᱩᱫᱤ ᱥᱟᱭᱠᱳᱞᱚᱡᱤ ᱡᱩᱫᱤᱢ ᱡᱚᱴᱮᱫ ᱛᱤᱭᱳᱜ ᱠᱮᱭᱟ, ᱟᱢ ᱫᱚ ᱢᱮᱱ ᱢᱮ ᱛᱟᱦᱞᱮ ᱱᱤᱭᱟᱹ ᱵᱮᱱ ᱠᱟᱛᱷᱟ ᱫᱚ ᱯᱷᱟᱞᱛᱩ ᱠᱟᱛᱷᱟ ᱫᱚ ᱵᱟᱝ ᱠᱟᱱᱟ᱾ ᱦᱮᱸ, ᱥᱮᱫᱟᱭ ᱦᱚᱲ ᱵᱮᱱ ᱠᱟᱛᱷᱟ ᱛᱮᱠᱚ ᱥᱮᱨᱮᱧ ᱡᱚᱝᱮᱫ ᱠᱟᱱ ᱛᱟᱦᱮᱸᱫ ᱟᱨ ᱠᱚ ᱚᱬᱦᱮᱜ ᱠᱟᱱ ᱛᱟᱦᱮᱸᱫ᱾ ᱦᱮᱸ, ᱚᱱᱟ ᱠᱚᱠᱚ ᱜᱟᱞᱢᱟᱨᱟᱣ ᱠᱟᱱ ᱛᱟᱦᱮᱸᱫ᱾ ᱟᱫᱚ ᱵᱮᱱ ᱠᱟᱛᱷᱟ ᱫᱚ ᱦᱩᱭᱩᱜ ᱠᱟᱱᱟ ᱡᱮ ᱟᱢ ᱫᱚ ᱡᱟᱦᱟᱸ ᱛᱤᱱᱟᱹᱜ ᱠᱟᱹᱴᱤᱡ ᱨᱮᱦᱚᱸ ᱞᱟᱹᱴᱩ ᱨᱮᱦᱚᱸ ᱵᱟᱢ ᱤᱭᱟᱹ ᱫᱟᱲᱮᱭᱟᱭᱟ᱾ ᱦᱮᱸ, ᱜᱤᱫᱽᱨᱟᱹ ᱞᱮᱠᱟ ᱫᱚ ᱵᱟᱢ ᱢᱮᱱ ᱫᱟᱲᱮᱭᱟᱭᱟ᱾ ᱟᱫᱚ ᱵᱟᱢ ᱢᱮᱱ ᱠᱮᱭᱟ, ᱟᱢ ᱫᱚ ᱤᱱᱟᱹᱜ ᱟᱹᱱᱤᱡ ᱜᱮ ᱥᱟᱹᱜᱟᱹᱭ ᱠᱟᱱ ᱛᱟᱢᱟ, ᱤᱱᱟᱹ ᱠᱷᱚᱡ ᱟᱨ ᱵᱟᱹᱱᱩᱜ ᱛᱟᱢᱟ᱾ ᱦᱮᱸ, ᱡᱩᱨᱤᱯᱟᱹᱨᱤ ᱤᱭᱟᱹ, ᱦᱮᱸ, ᱡᱩᱨᱤᱯᱟᱹᱨᱤ ᱟᱹᱱᱤᱡ ᱜᱮ, ᱤᱱᱟᱹ ᱪᱷᱟᱲᱟ ᱵᱟᱢ ᱢᱮᱱ ᱫᱟᱲᱮᱭᱟᱜᱼᱟ᱾ ᱦᱮᱸ, ᱤᱱᱟᱹ ᱪᱷᱟᱲᱟ ᱵᱟᱹᱧ ᱢᱮᱱ ᱫᱟᱲᱮᱭᱟᱜᱼᱟ᱾ ᱪᱤᱠᱟᱹᱛᱮ ᱡᱟᱦᱟᱸᱭ ᱫᱤᱠᱩᱢ ᱧᱟᱢ ᱞᱟᱭ ᱠᱷᱟᱡ ᱪᱤᱠᱟᱹᱛᱮᱢ ᱢᱮᱛᱟᱭᱟ, "আপনি কি করছেন?" ᱥᱮ ᱦᱤᱱᱫᱤ ᱛᱮᱦᱚᱸ ᱢᱮᱛᱟ ᱫᱮᱭᱟ, "आप क्या कर रहा है?" ᱤᱨᱮᱱ ᱜᱩᱨᱩ ᱪᱮᱫ ᱮ ᱞᱟᱹᱭᱟ? ᱤᱧ ᱡᱚᱠᱷᱚᱱ ᱢᱤᱥᱚᱱ ᱨᱮ ᱛᱚᱠᱷᱚᱱ ᱠᱞᱟᱥ ᱤᱧ ᱪᱮᱫ, ᱟᱫᱚᱭ ᱢᱮᱱᱫᱟ, ᱮᱢᱚᱱ ᱢᱤᱫ ᱵᱟᱨ ᱦᱚᱲ ᱢᱮᱱᱟᱜ ᱠᱚᱣᱟ ᱵᱟᱝ, ᱢᱚᱡᱽ ᱢᱚᱡᱽ ᱠᱟᱛᱷᱟ ᱛᱮ ᱟᱢ ᱠᱚ ᱵᱷᱟᱜᱟᱣ ᱢᱮᱭᱟ ᱩᱞᱴᱟᱹᱣ ᱛᱮ᱾ ᱤᱨᱮᱱ ᱜᱩᱨᱩᱭ ᱞᱟᱹᱭ ᱠᱮᱫᱟᱭ᱾ ᱤᱧ ᱡᱚᱠᱷᱚᱱ ᱠᱚ ᱠᱟᱹᱴᱤᱡ ᱠᱚ ᱤᱧ ᱢᱤᱥᱚᱱ ᱨᱮ ᱠᱞᱟᱥ ᱠᱚᱧ ᱪᱮᱫᱟ ᱛᱚ, ᱟᱫᱚᱭ ᱢᱤᱛᱟᱹᱧ ᱠᱟᱱᱟ, ᱟᱫᱚ ᱠᱞᱟᱥ ᱨᱮ ᱢᱮᱛᱟᱞᱮ ᱠᱟᱱᱟ ᱡᱮ ᱟᱯᱮ ᱮᱢᱚᱱ ᱮᱢᱚᱱ ᱦᱚᱲ ᱢᱮᱱᱟᱜ ᱠᱚᱣᱟ, ᱢᱚᱛᱞᱚᱵ, ᱠᱟᱛᱷᱟ ᱟᱹᱪᱩᱨ ᱦᱚᱲ ᱮᱢᱚᱱ ᱢᱮᱱᱟᱜ ᱠᱚᱣᱟ, ᱟᱢᱮ ᱛᱷᱤᱨ ᱜᱚᱫ ᱠᱟᱢᱟ ᱵᱟᱥ, ᱡᱚᱛᱚ ᱦᱚᱲ ᱥᱟᱢᱟᱝ ᱨᱮ᱾ ᱢᱟ ᱛᱚᱠᱷᱚᱱ ᱟᱫᱚ ᱪᱮᱫ ᱮᱢ ᱪᱤᱠᱟᱹᱭᱟ? ᱟᱪᱪᱷᱟ, ᱴᱷᱤᱠ ᱜᱮᱭᱟ, ᱢᱟᱡᱷᱮ ᱢᱟᱡᱷᱮ ᱜᱳᱯᱟᱞ ᱵᱷᱟᱲᱟᱜ ᱠᱟᱨᱴᱩᱱ ᱮᱢ ᱧᱮᱞᱟ, ᱦᱮᱸ? ᱦᱮᱸ, ᱩᱱᱤ ᱜᱳᱯᱟᱞ ᱵᱷᱟᱲ ᱵᱤᱥᱟᱞ ᱚᱱᱟ ᱠᱟᱛᱷᱟ ᱨᱮ ᱴᱷᱤᱠ ᱡᱟᱭᱜᱟ ᱤᱭᱟᱹ ᱠᱟᱫᱟ, ᱵᱩᱫᱽᱫᱷᱤ ᱰᱷᱮᱨ ᱢᱮᱱᱟᱜ ᱛᱟᱭᱟ ᱛᱚ, ᱵᱤᱥᱟᱞ ᱩᱱᱤ ᱤᱭᱟᱹ, ᱵᱚᱦᱚᱜ ᱨᱮ ᱯᱞᱟᱱ ᱢᱮᱱᱟᱜ ᱛᱟᱭᱟ᱾ ᱜᱳᱯᱟᱞ ᱵᱷᱟᱲᱟᱢ ᱧᱮᱞ ᱞᱮᱠᱷᱟᱡ, ᱦᱚᱲᱟᱜ, ᱚᱠᱚᱭ ᱚᱠᱚᱭ ᱦᱚᱲᱟᱜ ᱪᱮᱫ ᱞᱮᱠᱟ ᱢᱮᱱᱟᱜᱼᱟ, ᱚᱱᱟ ᱠᱚᱢ ᱵᱩᱡᱷᱟᱹᱣᱟ᱾ ᱧᱮᱞᱟᱢ ᱦᱟᱸᱜ, ᱵᱟᱠᱚ ᱵᱷᱟᱜᱟᱣ ᱫᱟᱲᱮᱭᱟᱢᱟ᱾ ᱦᱮᱸ, ᱡᱩᱫᱤ ᱟᱢᱟᱜ ᱚᱱᱟ ᱢᱚᱥᱛᱤᱥᱠᱚ, ᱥᱟᱭᱠᱳᱞᱚᱡᱤ, ᱵᱨᱮᱱ, ᱦᱮᱸ, ᱞᱮᱯᱷᱴ ᱯᱟᱨᱴ, ᱨᱟᱭᱤᱴ ᱯᱟᱨᱴ, ᱚᱱᱟ ᱠᱚ ᱡᱩᱫᱤᱢ ᱡᱷᱤᱡ ᱠᱷᱟᱡ, ᱦᱮᱸ, ᱥᱮᱛᱟᱜ ᱵᱮᱲᱟ ᱢᱤᱫ ᱫᱷᱟᱣ ᱫᱷᱮᱭᱟᱱ ᱦᱩᱭᱩᱜ ᱛᱟᱢᱟ ᱟᱨ ᱢᱤᱫ ᱫᱷᱟᱣ ᱟᱹᱭᱩᱵ ᱵᱮᱲᱟ ᱫᱷᱮᱭᱟᱱ ᱦᱩᱭᱩᱜ ᱛᱟᱢᱟ᱾ ᱵᱚᱞᱮ ᱡᱮᱫᱤᱱ ᱠᱟᱹᱢᱤ ᱵᱟᱢ ᱪᱟᱞᱟᱜ, ᱡᱮᱫᱤᱱ ᱠᱟᱹᱢᱤ ᱵᱟᱢ ᱪᱟᱞᱟᱜ, ᱦᱮᱸ, ᱡᱮ ᱵᱟᱝ, ᱚᱲᱟᱜ ᱨᱮᱱ ᱦᱚᱲ ᱟᱨᱦᱚᱸ ᱞᱟᱹᱭ ᱠᱚ ᱦᱩᱭᱩᱜ ᱛᱟᱢᱟ ᱡᱮ ᱤᱧ ᱱᱤᱛᱚᱜ ᱫᱚ ᱫᱷᱮᱭᱟᱱ ᱞᱟᱹᱜᱤᱫ ᱤᱧ ᱫᱩᱲᱩᱵ ᱞᱟᱹᱜᱤᱫ ᱤᱧ, ᱦᱮᱸ, 10 ᱢᱤᱱᱤᱴ ᱠᱤᱝᱵᱟ 20 ᱢᱤᱱᱤᱴ, ᱦᱮᱸ, 10 ᱢᱤᱱᱤᱴ ᱠᱤᱝᱵᱟ 20 ᱢᱤᱱᱤᱴ ᱟᱞᱚᱯᱮ ᱦᱚᱦᱚ ᱦᱟᱛᱟᱲᱟ᱾ ᱦᱮᱸ᱾ ᱦᱮᱸ, ᱢᱮᱛᱟ ᱠᱚᱢ ᱡᱩᱫᱤ ᱡᱚᱠᱷᱚᱱ ᱫᱚᱨᱠᱟᱨ ᱟᱯᱮ ᱠᱷᱟᱡ, ᱦᱮᱸ, ᱤᱧ ᱫᱩᱣᱟᱹᱨ ᱠᱷᱚᱡ ᱜᱮᱯᱮ ᱦᱚᱦᱚᱣᱟᱹᱧᱟ, ᱱᱚᱣᱟ ᱫᱩᱣᱟᱹᱨ ᱠᱷᱚᱡ ᱜᱤᱧ ᱟᱸᱡᱚᱢᱟ᱾ ᱟᱨ ᱡᱚᱠᱷᱚᱱ ᱫᱷᱮᱭᱟᱱᱮᱢ ᱫᱩᱲᱩᱵ ᱞᱮᱱ ᱠᱷᱟᱡ ᱜᱮ ᱵᱟᱝ, ᱡᱟᱦᱟᱸᱭ 40 ᱯᱷᱩᱴ ᱠᱷᱚᱡ, 40 ᱯᱷᱩᱴ ᱠᱷᱚᱡ ᱡᱷᱟᱹᱞ ᱠᱷᱚᱡ ᱡᱟᱦᱟᱸᱭ ᱦᱚᱦᱚᱣᱟᱢ ᱠᱷᱟᱱ ᱩᱱᱤᱭᱟᱜ ᱠᱟᱛᱷᱟ ᱦᱚᱸᱢ ᱟᱸᱡᱚᱢᱟ, ᱡᱩᱫᱤᱢ ᱫᱷᱮᱭᱟᱱ ᱞᱮᱠᱷᱟᱡ᱾ ᱤᱱᱟᱹᱜ ᱠᱷᱚᱡ ᱜᱮ ᱦᱚᱲᱮᱢ ᱵᱩᱡᱷᱟᱹᱣ ᱠᱚᱣᱟ ᱡᱮ ᱱᱩᱭ ᱦᱚᱲ ᱫᱚ ᱱᱚᱜᱼᱚ ᱱᱚᱝᱠᱟᱭ ᱨᱚᱲ ᱤᱫᱤᱭᱟ᱾ ᱦᱮᱸ᱾ ᱵᱟᱝ, ᱱᱤᱭᱟᱹ ᱠᱚ ᱠᱟᱛᱷᱟ ᱫᱚ ᱟᱹᱣᱲᱤ ᱫᱚ ᱵᱟᱹᱧ ᱢᱮᱛᱟᱢ ᱠᱟᱱᱟ᱾ ᱦᱮᱸ, ᱱᱤᱭᱟᱹ ᱠᱚ ᱠᱟᱛᱷᱟ ᱫᱚ ᱪᱮᱫ ᱞᱮᱠᱟ, ᱩᱱᱠᱩ ᱡᱟᱦᱟᱸᱭ ᱩᱱᱠᱩ ᱠᱚ ᱱᱟᱥᱛᱤᱠ ᱜᱮ, ᱩᱱᱠᱩ ᱱᱟᱥᱛᱤᱠ ᱦᱚᱸ ᱥᱟᱵ ᱴᱷᱤᱠ ᱠᱚᱣᱟ ᱡᱮ ᱱᱩᱭ ᱦᱚᱲ ᱱᱤᱭᱟᱹ ᱠᱟᱛᱷᱟ ᱵᱟᱭ ᱯᱟᱹᱛᱭᱟᱹᱜᱼᱟ᱾ ᱟᱥᱛᱤᱠ ᱢᱟᱵᱚᱱ ᱟᱵᱚ ᱠᱟᱱ ᱜᱮ, ᱥᱮ ᱵᱟᱝ? ᱟᱥᱛᱤᱠ ᱫᱚ ᱟᱵᱚ ᱠᱟᱱᱟ ᱵᱚᱱ, ᱱᱟᱥᱛᱤᱠ ᱫᱚ ᱠᱚ ᱦᱩᱭᱩᱜ ᱜᱮᱭᱟ᱾ ᱛᱟᱦᱞᱮ ᱤᱥᱟᱹᱭ ᱠᱚᱦᱚᱸ ᱚᱱᱠᱟ ᱵᱮᱱ ᱵᱮᱱ ᱠᱚ ᱨᱚᱲ ᱜᱮᱭᱟ? ᱤᱥᱟᱹᱭ ᱥᱟᱱᱛᱟᱞ ᱠᱚ? ᱟᱹᱰᱤ ᱜᱟᱱ ᱵᱚᱱ ᱨᱚᱲᱟ᱾ ᱟᱞᱮ ᱢᱤᱥᱚᱱ ᱨᱮᱞᱮ ᱪᱟᱞᱟᱜ ᱜᱮᱭᱟ, ᱟᱞᱮ ᱵᱮᱱ ᱵᱮᱱ ᱠᱟᱛᱷᱟ ᱞᱮ ᱨᱚᱲ ᱡᱚᱝᱚᱜ ᱜᱮᱭᱟ᱾ ᱦᱮᱸ, ᱵᱚᱨᱫᱷᱚᱢᱟᱱ ᱢᱤᱥᱚᱱ ᱨᱮᱦᱚᱸᱧ ᱪᱟᱞᱟᱜᱼᱟ, ᱤᱧ ᱨᱮᱱ ᱠᱩᱲᱤᱧ ᱤᱫᱤᱭᱮᱭᱟ᱾ ᱦᱮᱸ, ᱚᱸᱰᱮ ᱦᱚᱸ ᱚᱸᱰᱮ ᱠᱚ ᱯᱷᱟᱫᱟᱨ ᱥᱤᱥᱴᱟᱨ ᱠᱚ ᱥᱟᱛᱮ ᱵᱮᱱ ᱜᱮ ᱜᱟᱞᱢᱟᱨᱟᱣ ᱦᱩᱭᱩᱜ ᱛᱤᱧᱟᱹ᱾ ᱤᱧ ᱢᱮᱛᱟᱭᱟ, "ᱡᱤᱥᱩ ᱢᱟᱨᱟᱝ ᱥᱤᱥᱴᱟᱨ, ᱪᱮᱫ ᱞᱮᱠᱟ ᱢᱮᱱᱟᱜ ᱵᱮᱱᱟ?" ᱥᱮ "ᱡᱤᱥᱩ ᱢᱟᱨᱟᱝ ᱢᱟᱦᱟᱥᱚᱭ, ᱪᱮᱫ ᱞᱮᱠᱟ ᱢᱮᱱᱟᱜ ᱵᱮᱱᱟ?" ᱚᱱᱟ ᱵᱮᱱ ᱠᱟᱛᱷᱟ ᱜᱮ ᱵᱚᱲᱚ ᱫᱚ ᱵᱷᱚᱫᱨᱚ ᱠᱟᱛᱷᱟ ᱠᱟᱱ ᱛᱟᱵᱚᱱᱟ, ᱚᱱᱟ ᱥᱟᱯᱷᱟ ᱥᱟᱯᱷᱟ ᱵᱮᱵᱚᱦᱟᱨ ᱠᱟᱛᱷᱟ᱾ ᱚᱱᱠᱟ ᱞᱮᱠᱟ ᱵᱮᱱ ᱠᱟᱛᱷᱟ ᱱᱤᱭᱟᱹ ᱪᱮᱞᱮᱧᱡᱽ ᱠᱚ ᱫᱚᱦᱚ ᱟᱠᱟᱫᱟ, ᱚᱱᱟ ᱞᱟᱹᱭ ᱫᱟᱲᱮᱭᱟᱜᱼᱟ ᱵᱮᱱ? ᱵᱮᱱ ᱠᱟᱛᱷᱟ ᱢᱟᱱᱮ ᱞᱟᱹᱭ ᱫᱟᱠᱚ ᱡᱮ ᱵᱮᱱ ᱫᱚ ᱵᱟᱝᱵᱚᱱ ᱨᱚᱲᱟ ᱟᱵᱚ ᱥᱟᱱᱛᱟᱲ ᱠᱚᱫᱚ, ᱚᱱᱮ ᱢᱮ ᱢᱮ ᱟᱛᱮᱫ ᱜᱮᱵᱚᱱ ᱨᱚᱲᱟ᱾ ᱡᱟᱦᱟᱸᱭ ᱚᱱᱠᱟ ᱞᱟᱹᱭᱟᱠᱚ ᱡᱮ ᱵᱮᱱ ᱟᱛᱮᱫ ᱩᱱᱠᱩ ᱥᱟᱞᱟᱜ ᱪᱮᱞᱮᱧᱡᱽ ᱠᱚ ᱫᱚᱦᱚ ᱟᱠᱟᱫᱟ, ᱚᱱᱠᱟ ᱞᱮᱠᱟᱱ ᱠᱚ ᱦᱚᱲ ᱥᱟᱞᱟᱜ᱾ ᱢᱮ, ᱢᱮ ᱠᱟᱛᱷᱟ ᱫᱚ ᱪᱮᱫ ᱠᱟᱱᱟ? ᱠᱟᱛᱷᱟ ᱠᱟᱱᱟ, ᱵᱟᱲᱟᱭ ᱜᱮᱭᱟᱢ? ᱛᱤᱱᱟᱹᱜ ᱠᱟᱹᱴᱤᱡ ᱠᱟᱛᱷᱟ ᱠᱟᱱᱟ? ᱦᱮᱸ? ᱚᱱᱟ ᱠᱟᱹᱴᱤᱡ ᱠᱟᱛᱷᱟ ᱫᱚ ᱪᱮᱫᱟᱜ ᱮᱢ ᱦᱚᱦᱚᱭᱟ? ᱦᱮᱸ, ᱜᱚᱜᱚ ᱟᱨ ᱵᱟᱵᱟ ᱢᱮ ᱠᱟᱛᱷᱟ ᱦᱚᱸ ᱵᱟᱢ ᱢᱮᱱ ᱫᱟᱲᱮᱭᱟᱠᱤᱱᱟ᱾ ᱦᱮᱸ, ᱟᱞᱚᱢ ᱠᱟᱹᱴᱤᱡ ᱠᱚᱣᱟ ᱚᱱᱟ ᱢᱮ ᱠᱟᱛᱷᱟ ᱫᱚ᱾ ᱦᱮᱸ, ᱥᱮ ᱮᱭᱟ, ᱮᱭᱟ ᱫᱚ ᱟᱞᱟᱝᱟᱜ ᱵᱚᱭᱮᱥ ᱥᱚᱢᱟᱱ ᱜᱮᱛᱟᱞᱟᱝᱟ᱾ ᱟᱢᱮᱢ ᱢᱮᱱ ᱫᱟᱲᱮᱭᱟᱹᱧᱟ, ᱦᱮᱸ, ᱥᱮ ᱟᱢ ᱦᱚᱸᱢ ᱢᱮᱱ ᱫᱟᱲᱮᱭᱟᱜᱼᱟ, ᱮᱭᱟ, ᱦᱮᱸ᱾ ᱮᱱᱟ, ᱦᱮᱸ, ᱮᱱᱟ᱾ ᱦᱮᱸ, ᱮᱱᱟ ᱫᱚ ᱠᱟᱹᱴᱤᱡ ᱠᱟᱛᱷᱟ ᱠᱟᱱᱟ, ᱛᱚ ᱟᱢ ᱦᱚᱸᱢ ᱢᱮᱱ ᱫᱟᱲᱮᱭᱟᱹᱧᱟ᱾ ᱦᱮᱸ, ᱮᱭᱟ, ᱮᱱᱟ, ᱦᱮᱸ, ᱥᱮ ᱦᱳ, ᱪᱮᱫ ᱮᱢ ᱪᱤᱠᱟᱹᱭᱮᱫᱟ? ᱦᱳ, ᱦᱳ ᱦᱚᱸ ᱵᱟᱝ᱾ ᱦᱮᱸ, ᱥᱮ ᱦᱳ, ᱪᱮᱫ ᱮᱢ ᱪᱤᱠᱟᱹᱭᱮᱫᱟ? ᱦᱳ ᱫᱚ ᱟᱨᱦᱚᱸ ᱢᱤᱫ ᱯᱚᱠᱠᱷᱮ ᱫᱚ ᱢᱤᱫ ᱦᱚᱲ ᱫᱚᱢ ᱥᱚᱢᱟᱱ ᱜᱮᱭᱟ᱾ ᱟᱨ ᱵᱟᱠᱷᱟᱡ ᱠᱟᱛᱷᱟ ᱠᱟᱱᱟ, ᱮᱸᱫᱟ ᱦᱳ, ᱪᱮᱫ ᱯᱮ ᱪᱤᱠᱟᱹᱭᱮᱫᱟ? ᱟᱫᱚ ᱠᱚ ᱫᱚᱠᱚ ᱢᱮᱱᱟ, ᱱᱚᱜᱼᱚᱭ ᱠᱚ ᱪᱮᱫ ᱠᱚᱵᱚᱱ ᱪᱤᱠᱟᱹᱭᱟᱵᱚᱱ? ᱛᱚᱵᱮ, ᱦᱮᱸ, ᱚᱱᱟ ᱦᱚᱸ ᱵᱮᱨ ᱨᱮᱭᱟᱜ ᱠᱟᱛᱷᱟ ᱛᱮᱫ ᱠᱟᱱᱟ᱾ ᱟᱨ ᱚᱱᱟ ᱧᱮᱞ ᱢᱮ, ᱯᱩᱭᱞᱳ ᱠᱟᱛᱷᱟ ᱛᱟᱦᱮᱸ ᱠᱟᱱᱟ, ᱦᱮᱸ, ᱯᱩᱭᱞᱳ ᱠᱟᱛᱷᱟ ᱛᱟᱦᱮᱸ ᱠᱟᱱᱟ, ᱠᱟᱛᱷᱟ ᱯᱷᱩᱴᱟᱹᱣ ᱮᱱᱟ, ᱦᱮᱸ᱾ ᱛᱟᱨᱯᱚᱨᱮ ᱠᱟᱛᱷᱟ ᱯᱷᱩᱴᱟᱹᱣ ᱞᱮᱱᱠᱷᱟᱱ ᱟᱭᱢᱟ ᱨᱚᱠᱚᱢ ᱦᱩᱭᱱᱟ᱾ ᱛᱟᱨᱯᱚᱨᱮ ᱧᱮᱞ ᱢᱮ, ᱱᱚᱣᱟ ᱫᱷᱟᱹᱨᱛᱤ ᱨᱮ ᱡᱚᱠᱷᱚᱱ ᱵᱷᱟᱥᱟ ᱵᱟᱝ ᱛᱟᱦᱮᱸ ᱠᱟᱱᱟ, ᱛᱚᱠᱷᱚᱱ ᱠᱚ ᱡᱚᱛᱚ ᱡᱟᱱᱣᱟᱨ ᱥᱟᱛᱮ ᱠᱚ ᱜᱟᱞᱢᱟᱨᱟᱣ ᱫᱟᱲᱮᱭᱟᱜ ᱠᱟᱱ ᱛᱟᱦᱮᱸᱫ᱾ ᱠᱟᱛᱷᱟ ᱵᱟᱝ ᱛᱟᱦᱮᱸ ᱠᱟᱱᱟ᱾ ᱪᱮᱫᱟᱜ? ᱛᱚᱠᱷᱚᱱ ᱠᱟᱛᱷᱟ ᱵᱟᱝ ᱛᱟᱦᱮᱸ ᱠᱟᱱᱟ, ᱡᱚᱠᱷᱚᱱ ᱠᱚ, ᱛᱟᱨᱯᱚᱨ ᱦᱟᱹᱱᱤ ᱦᱚᱸᱭ ᱜᱩᱫᱩᱜ ᱟᱭ ᱠᱟᱱ ᱛᱟᱦᱮᱸᱫ, ᱡᱟᱦᱟᱱᱟᱜ ᱜᱮ ᱜᱩᱫᱩᱜ ᱟᱭ ᱠᱟᱱ ᱛᱟᱦᱮᱸᱫ ᱠᱚ, ᱵᱩᱡᱷᱟᱹᱣ ᱜᱚᱫᱮᱫ ᱠᱟᱱ ᱛᱟᱦᱮᱸᱫ ᱠᱚ, ᱟᱨ ᱛᱤ ᱠᱚᱢ ᱦᱤᱞᱟᱹᱣ ᱟᱭ ᱠᱟᱱ ᱛᱟᱦᱮᱸᱫ, ᱥᱮ ᱵᱚᱦᱚᱜ ᱠᱚᱢ ᱦᱤᱞᱟᱹᱣ ᱠᱟᱱ ᱛᱟᱦᱮᱸᱫ, ᱛᱚᱠᱷᱚᱱ ᱠᱚ ᱵᱩᱡᱷᱟᱹᱣᱮᱫ ᱠᱟᱱ ᱛᱟᱦᱮᱸᱫ ᱠᱚ᱾ ᱟᱫᱚ ᱛᱤᱱ ᱦᱟᱱᱮ ᱵᱷᱟᱥᱟ ᱵᱮᱱᱟᱣ ᱮᱱᱟ, ᱛᱚᱠᱷᱚᱱ ᱟᱫᱚ ᱵᱷᱟᱥᱟ ᱛᱮᱠᱚ ᱮᱦᱚᱵ ᱠᱮᱫᱟ᱾ ᱚᱱᱟ ᱵᱷᱮᱱ ᱵᱷᱟᱥᱟ ᱫᱚ ᱦᱮᱡ ᱠᱟᱱᱟ ᱥᱟᱸᱜᱮ ᱦᱚᱲ ᱠᱷᱚᱡ᱾ ᱡᱮᱢᱚᱱ ᱢᱤᱫᱴᱮᱡ ᱵᱤᱜᱽᱜᱟᱱᱮ ᱛᱟᱦᱮᱸ ᱠᱟᱱᱟ, ᱤᱥᱟᱹᱭ ᱵᱤᱜᱽᱜᱟᱱᱮ ᱛᱟᱦᱮᱸ ᱠᱟᱱᱟ, ᱩᱱᱤ ᱯᱷᱳᱱᱮ ᱵᱮᱱᱟᱣ ᱠᱟᱫᱟ᱾ ᱩᱱᱤ ᱯᱷᱳᱱᱮ ᱵᱮᱱᱟᱣ ᱠᱷᱟᱡ ᱫᱚ, ᱩᱱᱤ ᱟᱡ ᱵᱟᱹᱦᱩᱣᱟᱜ ᱧᱩᱛᱩᱢ ᱛᱟᱦᱮᱸ ᱠᱟᱱ ᱛᱟᱭᱟ ᱦᱮᱞᱚᱱ, ᱦᱮᱞᱚᱱᱤ, ᱦᱮᱞᱚᱱ᱾ ᱦᱮᱸ, ᱫᱤᱭᱮ ᱦᱮᱞᱚᱱᱤ ᱵᱟᱝ ᱠᱟᱛᱮ ᱩᱱᱤ ᱫᱚᱭ ᱢᱮᱛᱟᱭ ᱠᱟᱱ ᱛᱮ ᱦᱮᱞᱳ᱾ ᱦᱮᱸ, ᱛᱟᱨ ᱢᱟᱱᱮ ᱧᱮᱞ ᱢᱮ, ᱟᱵᱚ ᱦᱚᱲ ᱵᱟᱵᱚᱱ ᱵᱟᱲᱟᱭ ᱛᱮ ᱡᱚᱛᱚ ᱦᱚᱲ ᱜᱮᱵᱚᱱ ᱢᱮᱛᱟ ᱠᱚᱣᱟ ᱦᱮᱞᱳ, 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 ᱥᱮ ᱵᱟᱝ? ᱡᱟᱦᱟᱸ ᱤᱥᱟᱹᱭ ᱵᱤᱜᱽᱜᱟᱱᱤ ᱛᱟᱦᱮᱸ ᱠᱟᱱ, ᱩᱱᱤ ᱫᱚ ᱯᱷᱳᱱᱮ ᱛᱳᱭᱨᱤᱭᱮᱫ ᱠᱟᱱ ᱛᱟᱦᱮᱸᱫ, ᱟᱨ ᱡᱚᱠᱷᱚᱱ ᱱᱟᱥᱮᱭᱟᱜ ᱡᱷᱟᱹᱞ ᱧᱚᱜ ᱨᱮ ᱪᱟᱞᱟᱜ ᱦᱚᱪᱚ ᱠᱮᱫᱮᱭᱟ ᱟᱡ ᱵᱟᱹᱦᱩ, ᱦᱮᱸ, ᱚᱱᱟᱴᱟᱜ ᱯᱷᱳᱱᱮ ᱥᱟᱵ ᱠᱮᱫᱟ ᱟᱨ ᱱᱤᱭᱟᱹᱴᱟᱜ ᱯᱷᱳᱱ ᱱᱩᱭᱮ ᱥᱟᱵ ᱠᱮᱫᱟ᱾ ᱟᱨ ᱡᱚᱠᱷᱚᱱ ᱛᱟᱦᱮᱸ ᱠᱟᱱ ᱛᱟᱭᱟ ᱚᱱᱟ ᱦᱮᱞᱳ ᱧᱩᱛᱩᱢ ᱛᱟᱦᱮᱸ ᱠᱟᱱ ᱛᱟᱭᱟ, ᱦᱮᱸ, ᱫᱤᱭᱮ ᱩᱱᱤ ᱫᱚ ᱰᱷᱮᱨ ᱧᱚᱜ ᱫᱚ ᱵᱟᱭ ᱦᱚᱦᱚ ᱟᱫᱮᱭᱟ, ᱰᱟᱭᱨᱮᱠᱴ ᱮ ᱢᱮᱛᱟ ᱫᱮᱭᱟ ᱦᱮᱞᱳ᱾ ᱦᱮᱸ, ᱫᱤᱭᱮ ᱢᱮᱛᱟᱭ ᱠᱟᱱᱟ, ᱦᱮᱡ ᱠᱟᱱ ᱜᱮᱭᱟ ᱛᱚ, ᱯᱷᱳᱱ ᱪᱟᱞᱟᱜ ᱠᱟᱱ ᱜᱮᱭᱟ ᱥᱮ ᱵᱟᱝ, ᱦᱮᱞᱳ, ᱦᱮᱞᱳ᱾ ᱦᱮᱸ, ᱫᱤᱭᱮ ᱚᱱᱟ ᱦᱮᱞᱳ ᱜᱮ ᱟᱵᱚ ᱱᱩᱠᱩ ᱡᱚᱛᱚ ᱦᱚᱲ ᱜᱮᱵᱚᱱ ᱢᱮᱛᱟ ᱠᱚ ᱠᱟᱱᱟ᱾ ᱦᱮᱸ, ᱫᱤᱭᱮ ᱡᱚᱛᱚ ᱦᱚᱲ ᱜᱮᱵᱚᱱ ᱢᱮᱛᱟ ᱠᱚᱣᱟ, ᱦᱮᱸ, ᱦᱮᱞᱳ ᱥᱮ ᱵᱟᱝ, ᱵᱟᱠᱷᱟᱱ ᱦᱮᱞᱳ ᱫᱚ ᱟᱢ ᱵᱟᱹᱦᱩ ᱦᱚᱸ ᱵᱟᱢ ᱢᱮᱱ, ᱟᱢ ᱵᱟᱹᱦᱩᱢ ᱢᱮᱱ ᱫᱟᱲᱮᱭᱟᱭᱟ, ᱟᱨ ᱛᱟᱨᱯᱚᱨᱮ ᱟᱢ ᱨᱮᱱ ᱜᱤᱫᱽᱨᱟᱹ ᱠᱚᱦᱚᱸ ᱵᱟᱢ ᱢᱮᱱ ᱫᱟᱲᱮ ᱠᱚᱣᱟ, ᱥᱮ ᱵᱚᱱᱫᱷᱩ ᱠᱚᱦᱚᱸ ᱵᱟᱢ ᱢᱮᱱ ᱫᱟᱲᱮ ᱠᱚᱣᱟ᱾ ᱪᱮᱫᱟᱜ? ᱩᱱᱤ ᱦᱮᱞᱳ ᱱᱤ ᱧᱩᱛᱩᱢ ᱛᱟᱦᱮᱸ ᱠᱟᱱ ᱛᱟᱭᱟ ᱟᱡ ᱵᱟᱹᱦᱩᱣᱟᱜ ᱧᱩᱛᱩᱢ᱾ ᱦᱮᱸ, ᱟᱫᱚ ᱚᱱᱟᱛᱮ ᱱᱮᱛᱟᱨ ᱫᱚ ᱪᱮᱫ ᱠᱚ ᱞᱟᱹᱭ ᱠᱮᱫᱟ ᱠᱚ? ᱢᱮᱱ ᱠᱟᱫᱟ ᱠᱚ, ᱰᱟᱸᱜᱚᱨ ᱤᱥᱟᱹᱭ ᱦᱚᱲᱮ ᱛᱟᱦᱮᱱ ᱠᱷᱟᱡ ᱫᱚ ᱩᱱᱤ ᱫᱚᱭ ᱢᱮᱱᱟ, "ᱢᱟ ᱡᱚᱦᱟᱨ ᱜᱮ", ᱦᱮᱸ, ᱥᱮ "ᱡᱚᱦᱟᱨ ᱜᱮ ᱢᱟᱨᱟᱝ ᱵᱩᱨᱩ ᱦᱤᱞᱟᱹ", ᱥᱮ ᱤᱥᱟᱹᱭ ᱦᱚᱲᱮ ᱛᱟᱦᱮᱱ ᱠᱷᱟᱡ ᱫᱚᱭ ᱢᱮᱱᱟ, ᱦᱮᱸ, "ᱡᱚᱭ ᱡᱤᱥᱩ", ᱥᱮ "ᱡᱤᱥᱩ ᱢᱟᱨᱟᱝ", ᱚᱱᱠᱟ ᱠᱚ ᱞᱟᱹᱭᱟ᱾ ᱥᱮ ᱦᱤᱱᱫᱩ ᱛᱟᱦᱮᱱ ᱠᱷᱟᱡ ᱫᱚ ᱢᱮᱱᱟ, "ᱡᱚᱭ ᱥᱨᱤ ᱨᱟᱢ", ᱚᱱᱠᱟ ᱠᱚ ᱞᱟᱹᱭᱟ᱾ ᱦᱮᱸ, ᱟᱨ ᱵᱟᱠᱷᱟᱡ ᱦᱮᱞᱳ ᱨᱚᱲ ᱫᱚ ᱵᱟᱢ ᱢᱮᱱ ᱫᱟᱲᱮᱭᱟᱜᱼᱟ, ᱪᱮᱫᱟᱜ ᱩᱱᱤ ᱫᱚ ᱩᱱᱤ ᱨᱮᱱ ᱟᱡ ᱵᱟᱹᱦᱩᱣᱟᱜ ᱧᱩᱛᱩᱢ ᱛᱟᱦᱮᱸ ᱠᱟᱱᱟ᱾ ᱱᱤᱭᱟᱹ ᱯᱨᱚᱛᱷᱚᱢᱮᱢ ᱟᱸᱡᱚᱢ ᱫᱟ ᱥᱮᱢ ᱟᱸᱡᱚᱢ ᱵᱟᱲᱟ ᱟᱠᱟᱫ ᱜᱮᱭᱟ? ᱟᱸᱡᱚᱢ ᱵᱟᱲᱟ ᱦᱩᱭ ᱠᱟᱱ ᱜᱮᱭᱟ᱾ ᱵᱟᱝ ᱵᱚᱞᱮ ᱟᱸᱡᱚᱢ ᱵᱟᱲᱟ ᱟᱠᱟᱫ ᱜᱮᱭᱟᱢ ᱥᱮ ᱱᱚᱣᱟ ᱯᱨᱚᱛᱷᱚᱢ ᱟᱸᱡᱚᱢ ᱫᱟ ᱤᱧ ᱴᱷᱮᱱ ᱜᱮ? ᱟᱸᱡᱚᱢ ᱵᱟᱲᱟ ᱟᱠᱟᱫ ᱜᱤᱭᱟᱹᱧ᱾ ᱟᱫᱚ ᱱᱮᱛᱟᱨ ᱫᱚ ᱡᱚᱛᱚ ᱦᱚᱲ ᱫᱚ ᱵᱟᱠᱚ ᱵᱟᱲᱟᱭ ᱛᱮᱠᱚ ᱤᱭᱟᱹᱭᱟᱠᱚ, ᱞᱟᱹᱭᱟᱠᱚ, ᱦᱮᱸ, ᱴᱷᱤᱠ ᱜᱮᱭᱟ, ᱛᱟᱦᱞᱮ ᱦᱮᱞᱳ ᱤᱧ ᱜᱮ᱾ ᱜᱚᱝᱠᱮ, ᱛᱟᱦᱞᱮ ᱞᱟᱹᱭ ᱫᱟᱞᱤᱧ, ᱴᱷᱤᱠ ᱜᱮᱭᱟ ᱛᱟᱦᱞᱮ ᱛᱤᱦᱤᱧ ᱫᱚ, ᱦᱮᱸ? ᱟᱨ ᱠᱟᱹᱴᱤᱡ ᱠᱟᱹᱢᱤ ᱢᱮᱱᱟᱜ ᱛᱟᱹᱞᱤᱧᱟ᱾ ᱦᱮᱸ, ᱦᱮᱸ, ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱱᱚᱣᱟ ᱜᱮᱞᱤᱧ ᱟᱯᱞᱳᱰ ᱠᱟᱜᱼᱟ, ᱛᱟᱦᱞᱮ ᱜᱟᱞᱢᱟᱨᱟᱣ ᱠᱮᱫ᱾ ᱟᱪᱪᱷᱟ, ᱠᱩᱞ ᱠᱷᱟᱡ ᱠᱩᱞ ᱢᱮ, ᱡᱩᱫᱤ ᱡᱟᱦᱟᱱᱟᱜ ᱠᱚ ᱢᱮᱱ ᱫᱟᱲᱮᱭᱟᱹᱧ ᱠᱷᱟᱡ ᱦᱚᱭᱛᱳ ᱤᱧ ᱤᱭᱟᱹ ᱫᱟᱲᱮ ᱠᱚᱣᱟ, ᱟᱨ ᱟᱴᱠᱟᱣ ᱫᱟᱲᱮ ᱠᱚᱣᱟ, ᱛᱚᱵᱮ ᱛᱚ ᱦᱚᱲ ᱠᱚᱣᱟᱜ ᱱᱟᱢᱵᱟᱨ ᱤᱧ ᱧᱟᱢᱟ᱾ ᱦᱮᱸ, ᱦᱮᱸ᱾ ᱴᱷᱤᱠ ᱜᱮᱭᱟ, ᱦᱮᱸ, ᱤᱧ ᱪᱮᱠᱟ ᱵᱷᱩᱞ ᱠᱚ ᱧᱟᱢ ᱛᱤᱧᱟᱹ ᱛᱚ, ᱥᱮ ᱢᱚᱸᱡᱽ ᱠᱚ ᱧᱟᱢ ᱛᱤᱧᱟᱹ, ᱮᱠᱟᱞ ᱠᱚ ᱡᱷᱟᱢᱮᱞᱟᱧᱟ, ᱛᱚᱠᱷᱚᱱ ᱤᱧ ᱵᱚᱞᱮ ᱡᱟᱦᱟᱸᱭᱟᱜ ᱱᱟᱢᱵᱟᱨ ᱤᱧ ᱧᱟᱢ ᱠᱮᱫ ᱜᱮ, ᱟᱫᱚ ᱵᱟᱥ ᱤᱧ ᱤᱭᱟᱹ ᱠᱮᱫᱟ᱾ ᱱᱟᱢᱵᱟᱨ ᱞᱤᱧ ᱟᱲᱟᱜ ᱠᱟᱜ ᱛᱟᱵᱮᱱᱟ, ᱤᱭᱟᱹ ᱨᱮ᱾ ᱟᱪᱪᱷᱟ, ᱴᱷᱤᱠ ᱜᱮᱭᱟ, ᱟᱲᱟᱜ ᱠᱟᱜ ᱢᱮ᱾ ᱦᱮᱸ, ᱦᱮᱸ᱾ ᱦᱮᱸ, ᱤᱱᱟᱹ ᱠᱟᱛᱮ ᱟᱭᱢᱟ ᱦᱚᱲ ᱠᱚ, ᱦᱮᱸ? ᱟᱪᱪᱷᱟ, ᱴᱷᱤᱠ᱾ ᱚᱱᱟ ᱤᱱᱟᱹ ᱠᱟᱛᱮ ᱟᱭᱢᱟ ᱦᱚᱲ ᱠᱚ ᱧᱟᱢ ᱠᱮᱫ ᱠᱚ, ᱡᱟᱦᱟᱱᱟᱜ ᱢᱤᱫᱴᱮᱱ ᱵᱷᱩᱞ ᱠᱚ ᱥᱟᱵ ᱛᱤᱧᱟ, ᱤᱱᱟᱹ ᱨᱮᱜᱮ ᱤᱧ ᱦᱚᱧ ᱵᱩᱡᱷᱟᱹᱣ ᱠᱚᱣᱟ, ᱟᱨ ᱵᱟᱠᱷᱟᱱ ᱦᱮᱸ ᱢᱮᱱᱟ, ᱥᱮ ᱵᱟᱝ? ᱦᱮᱸ᱾ ᱴᱷᱤᱠ ᱜᱮᱭᱟ, ᱢᱟ, ᱟᱭᱢᱟ ᱥᱟᱨᱦᱟᱣ᱾ ᱴᱷᱤᱠ ᱜᱮ᱾ ᱦᱮᱸ, ᱡᱚᱦᱟᱨ ᱜᱮ᱾ ᱡᱚᱦᱟᱨ ᱜᱮ᱾